ᱥᱟᱱᱟᱢ ᱠᱚᱜᱮ ᱡᱚᱦᱟᱨ᱾ ᱥᱮᱛᱟᱜ ᱥᱮᱛᱟᱜ ᱨᱮ ᱱᱤᱛᱚᱜ 11 ᱥᱟᱰᱮ ᱠᱟᱱᱟ ᱟᱨ ᱤᱧ ᱢᱟ ᱴᱷᱤᱠ ᱵᱟᱹᱱᱩᱜ ᱤᱧᱟ, ᱵᱮᱰ ᱨᱮᱜᱮ ᱢᱤᱱᱟᱹᱧᱟ᱾ ᱱᱚᱜᱼᱚᱭ ᱛᱟᱹᱨᱤᱡ ᱧᱮᱞ ᱫᱟᱲᱮᱭᱟᱜ ᱠᱟᱱᱟ ᱯᱮ, ᱤᱧᱟᱹᱜ ᱦᱟᱞᱚᱛ ᱮᱠᱫᱚᱢ ᱠᱷᱟᱨᱟᱯ ᱟᱠᱟᱱᱟ᱾ ᱚᱱᱟ ᱞᱟᱹᱜᱤᱫ ᱱᱚᱣᱟ ᱪᱮᱫ ᱞᱟᱹᱭᱟ ᱠᱚ, ᱱᱚᱣᱟ ᱠᱟᱲᱦᱟ ᱧᱩᱭᱟ ᱥᱮ, ᱱᱚᱜᱼᱚᱭ ᱤᱧ ᱟᱭᱳ ᱨᱤᱫ ᱟᱠᱟᱫ ᱛᱤᱧᱟᱹ᱾ ᱱᱚᱣᱟ ᱠᱟᱲᱦᱟ ᱧᱩᱭᱟᱹᱧ ᱟᱨ ᱮᱠᱪᱩᱭᱮᱞᱤ ᱯᱷᱤᱵᱟᱨ ᱧᱟᱢ ᱠᱤᱫᱤᱧᱟ᱾ ᱯᱷᱤᱵᱟᱨ ᱱᱚᱝᱠᱟ ᱧᱟᱢ ᱠᱤᱫᱤᱧᱟ, ᱩᱱᱟᱹᱜ ᱵᱷᱚᱭᱟᱱᱚᱠ ᱯᱷᱤᱵᱟᱨ ᱮᱱᱟᱹᱧ, ᱯᱩᱨᱟᱹ ᱵᱮᱰ ᱠᱷᱚᱱ ᱞᱟᱲᱟ ᱜᱮ ᱵᱟᱹᱧ ᱫᱟᱲᱮᱭᱟᱜ ᱠᱟᱱᱟ᱾ ᱤᱧ ᱪᱮᱫ ᱦᱚᱲ ᱵᱩᱡᱷᱟᱹᱣ ᱠᱚᱣᱟᱹᱧ, ᱤᱧ ᱜᱮ ᱚᱱᱟ ᱦᱟᱞᱚᱛ ᱨᱮ ᱧᱩᱨ ᱮᱱᱟᱹᱧ᱾ ᱟᱨ ᱚᱱᱟ ᱦᱟᱞᱚᱛ ᱨᱮ ᱧᱩᱨ ᱮᱱᱟᱹᱧ, ᱟᱹᱰᱤ ᱠᱚᱥᱴᱚ ᱜᱮ ᱵᱩᱡᱷᱟᱹᱜ ᱠᱟᱱᱟ᱾ ᱪᱤᱠᱟᱹᱭᱟᱢ, ᱵᱟᱹᱧ ᱠᱚᱱᱴᱨᱳᱞ ᱫᱟᱲᱮᱭᱟᱜ ᱠᱟᱱᱟ᱾ ᱞᱟᱭᱤᱯᱷ ᱨᱮ ᱱᱩᱱᱟᱹᱜ ᱴᱮᱱᱥᱚᱱ, ᱱᱩᱱᱟᱹᱜ ᱴᱮᱱᱥᱚᱱ ᱥᱮ, ᱞᱟᱛᱟᱨ ᱠᱷᱚᱱ ᱯᱩᱨᱟᱹ ᱵᱚᱦᱚᱜ ᱪᱚᱴ ᱨᱮ ᱨᱟᱠᱟᱵ ᱩᱛᱟᱹᱨ ᱮᱱᱟ᱾ ᱚᱱᱟ ᱞᱟᱹᱜᱤᱫ ᱤᱧᱟᱹᱜ ᱦᱮᱞᱛᱷ ᱤᱧ ᱯᱩᱨᱟᱹ ᱠᱷᱟᱨᱟᱯ ᱩᱛᱟᱹᱨ ᱮᱱᱟ ᱯᱩᱨᱟᱹ᱾ ᱚᱱᱟ ᱞᱟᱹᱜᱤᱫ ᱱᱚᱣᱟ ᱠᱟᱲᱦᱟ ᱧᱩ, ᱱᱚᱣᱟ ᱫᱚ ᱪᱮᱫ ᱞᱟᱹᱭᱟ ᱠᱚ, ᱞᱟᱹᱣᱠᱤ ᱥᱟᱹᱨᱤ ᱞᱟᱡ ᱨᱮ ᱯᱩᱨᱟᱹ ᱜᱷᱟᱣ ᱮᱱᱟ᱾ ᱟᱨ ᱚᱱᱟ ᱜᱷᱟᱣ ᱤᱭᱟᱹ ᱛᱮ ᱯᱩᱨᱟᱹ ᱨᱩᱣᱟᱹ ᱞᱟᱸᱜᱟ ᱯᱩᱨᱟᱹ ᱟᱹᱰᱤ ᱜᱟᱱ ᱚᱱᱟ ᱯᱤᱪᱷᱚᱱ ᱨᱮ᱾ ᱟᱨ ᱤᱧ ᱵᱚᱭᱦᱟ ᱦᱚᱞᱟ ᱦᱮᱡ ᱞᱮᱱᱟᱭ, ᱟᱫᱷᱟ ᱧᱩ ᱪᱤᱴ ᱜᱮᱭᱟ ᱜᱮ, ᱦᱮᱸᱫᱮ ᱜᱮᱭᱟ ᱯᱩᱨᱟᱹ, ᱱᱚᱝᱠᱟ ᱜᱮ ᱦᱮᱸᱫᱮ ᱞᱟᱡ ᱱᱚᱝᱠᱟ ᱜᱮ ᱠᱚᱥᱚᱜᱼᱟ᱾ ᱚᱱᱛᱮ ᱨᱮ ᱤᱧ ᱵᱚᱭᱦᱟ ᱟᱹᱜᱩ ᱟᱠᱟᱫ ᱦᱚᱞᱟ ᱱᱚᱨᱤᱭᱟᱞ ᱠᱚ, ᱱᱤᱛ ᱨᱮ ᱧᱮᱞ ᱫᱟᱲᱮᱭᱟᱜ ᱠᱟᱱᱟ ᱯᱮ᱾ ᱱᱚᱨᱤᱭᱟᱞ ᱠᱚ ᱯᱞᱟᱥ ᱦᱩᱭᱱᱟ, ᱪᱮᱫ ᱠᱚ ᱢᱮᱱᱟ, ᱫᱟᱹᱦᱤ ᱠᱚ ᱦᱮᱡ ᱟᱹᱜᱩ ᱟᱠᱟᱫ᱾ ᱚᱠᱚᱭ ᱞᱟᱹᱭ ᱫᱟᱭ ᱥᱚᱸᱜᱮ ᱫᱟᱹᱲ ᱠᱟᱛᱮ ᱦᱮᱡ ᱜᱚᱫ ᱮᱱᱟᱭ᱾ ᱤᱧ ᱢᱟ ᱵᱟᱹᱧ ᱞᱟᱹᱭ ᱟᱠᱟᱫ ᱛᱟᱭᱟ, ᱞᱮᱠᱤᱱ ᱨᱩᱣᱟᱹᱜ ᱠᱟᱹᱱᱟᱹᱧ ᱢᱮᱱᱛᱮ, ᱢᱚᱛᱞᱚᱵ ᱮᱠ ᱴᱟᱭᱤᱢ ᱮᱠ ᱴᱟᱭᱤᱢ ᱨᱩᱣᱟᱹ ᱦᱤᱡᱩᱜ ᱜᱮᱭᱟ᱾ ᱤᱧ ᱮᱱᱤ ᱴᱟᱭᱤᱢ ᱡᱟᱹᱯᱤᱫ ᱟᱠᱟ ᱜᱤᱧ ᱛᱟᱦᱮᱱᱟ ᱥᱮ, ᱱᱚᱝᱠᱟ ᱵᱩᱡᱷᱟᱹᱜ ᱠᱟᱱᱟ᱾ ᱟᱹᱰᱤ ᱠᱷᱟᱨᱟᱯ ᱵᱩᱡᱷᱟᱹᱜᱼᱟ᱾ 2 ᱫᱤᱱ ᱦᱩᱭᱩᱜ ᱠᱟᱱᱟ ᱟᱨ ᱠᱤᱪᱷᱩ ᱫᱤᱱ ᱦᱩᱭᱩᱜ ᱠᱟᱱᱟ, ᱛᱮᱦᱮᱧ ᱫᱚ ᱠᱟᱹᱴᱤᱡ ᱴᱷᱤᱠ ᱫᱷᱟᱨᱟᱧ ᱵᱩᱡᱷᱟᱹᱣ ᱞᱮᱫᱟ, ᱮᱠᱫᱚᱢ ᱨᱚᱲ ᱦᱚᱸ ᱵᱟᱭ ᱥᱟᱱᱟᱧ ᱠᱟᱱᱟ, ᱪᱮᱫ ᱦᱚᱸ ᱵᱟᱭ ᱥᱟᱱᱟᱧ ᱠᱟᱱᱟ᱾ ᱠᱟᱥᱟ ᱜᱮᱭᱟ ᱥᱚᱠᱛᱚ, ᱥᱚᱠᱛᱚ ᱠᱟᱥᱟ ᱪᱟᱵᱟᱭᱮᱱᱟ᱾ ᱞᱮᱠᱤᱱ ᱧᱩ ᱦᱩᱭᱩᱜ ᱠᱟᱥᱟ ᱟᱨ ᱤᱭᱟᱹ ᱧᱩ ᱦᱩᱭᱩᱜ ᱠᱟᱱᱟ᱾